ᱠᱟᱨᱟᱢ ᱵᱤᱱᱛᱤ 35 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱠᱟᱨᱢᱩ ᱫᱷᱟᱨᱢᱩ ᱛᱟᱹᱠᱤᱱ ᱫᱚ ᱠᱟᱨᱟᱢ ᱜᱚᱸᱥᱟᱭ ᱯᱟᱸᱡᱟ ᱠᱤᱱ ᱪᱟᱞᱟᱜ ᱠᱟᱱ ᱚᱠᱛᱚ ᱦᱚᱨ ᱠᱚᱨᱮ ᱧᱟᱯᱟᱢ ᱠᱟᱛᱮ ᱡᱟᱦᱟᱸᱭ ᱠᱚ ᱟᱠᱚᱣᱟᱜ ᱫᱩᱠ ᱠᱚ ᱨᱮᱱᱟᱜ ᱠᱟᱛᱷᱟ ᱠᱚᱠᱚ ᱞᱟᱹᱭ ᱵᱷᱮᱡᱟ ᱞᱮᱫᱟ, ᱩᱱᱠᱤᱱ ᱫᱚ ᱚᱱᱟ ᱦᱚᱨ ᱛᱮᱜᱮ ᱩᱱᱤ ᱠᱟᱨᱟᱢ ᱜᱚᱸᱥᱟᱭ ᱜᱷᱚᱲᱟ ᱠᱟᱛᱮ ᱠᱤᱱ ᱨᱩᱣᱟᱹᱲ ᱦᱤᱡᱩᱜ ᱠᱟᱱᱟ᱾ ᱟᱫᱚ ᱨᱩᱣᱟᱹᱲᱚᱜ ᱠᱟᱱ ᱚᱠᱛᱚ ᱦᱟᱱᱮ ᱛᱟᱭᱟᱱ ᱫᱮᱭᱟ ᱛᱮᱠᱤᱱ ᱯᱟᱨᱚᱢ ᱞᱮᱱ ᱚᱱᱟ ᱚᱜᱚᱢ ᱫᱚᱨᱭᱟ ᱥᱩᱨ ᱨᱮ, ᱚᱸᱰᱮ ᱩᱱᱤ ᱦᱟᱲᱟᱢ ᱛᱟᱭᱟᱱ ᱥᱟᱶ ᱠᱚ ᱧᱟᱯᱟᱢ ᱮᱱᱟ᱾ ᱛᱟᱭᱟᱱ ᱦᱚᱸ ᱧᱟᱯᱟᱢ ᱛᱚᱨᱟ ᱠᱟᱨᱟᱢ ᱜᱚᱸᱥᱟᱭ ᱥᱟᱢᱟᱝ ᱨᱮ ᱛᱷᱚᱢ ᱛᱷᱚᱢ ᱡᱚᱲ ᱛᱤ ᱛᱮ ᱡᱚᱦᱟᱨ ᱠᱟᱛᱮ ᱚᱛ ᱨᱮᱭ ᱛᱟᱵᱮᱨ ᱮᱱᱟ᱾ ᱚᱱᱟ ᱛᱮᱫᱚ ᱠᱟᱨᱟᱢ ᱜᱚᱸᱥᱟᱭ ᱦᱚᱸ ᱟᱫᱚ ᱟᱹᱰᱤ ᱛᱮᱫ ᱜᱮᱭ ᱠᱩᱥᱤᱭᱮᱱᱟ᱾ ᱛᱷᱩᱢ ᱫᱟᱲᱮᱭ ᱡᱟᱹᱲᱤᱭᱟᱫᱮᱭᱟ ᱟᱨᱮ ᱢᱮᱛᱟᱫᱮᱭᱟ, "ᱫᱷᱚᱨᱚᱢ ᱦᱚᱨᱛᱮ ᱛᱟᱲᱟᱢ ᱢᱮ, ᱫᱩᱠ ᱫᱩᱨᱤᱵ ᱨᱮ ᱦᱚᱲ ᱠᱚ ᱥᱩᱨ ᱨᱮ ᱛᱤᱸᱜᱩᱱ ᱢᱮ, ᱥᱟᱱᱟᱢᱟᱜ ᱫᱩ ᱛᱤᱦᱤᱧ ᱠᱷᱚᱱ ᱟᱢᱟᱜ ᱟᱫᱚ ᱵᱩᱜᱤᱜ ᱛᱟᱢᱟ᱾" ᱚᱸᱰᱮ ᱠᱷᱚᱱ ᱵᱤᱫᱟᱹᱭ ᱦᱟᱛᱟᱣ ᱠᱟᱛᱮ ᱠᱟᱨᱢᱩ ᱫᱷᱟᱨᱢᱩ ᱛᱟᱹᱠᱤᱱ ᱫᱚ ᱦᱟᱱᱮ ᱠᱟᱨᱟᱢ ᱜᱚᱸᱥᱟᱭ ᱯᱟᱸᱡᱟ ᱠᱤᱱ ᱪᱟᱞᱟᱜ ᱠᱟᱱ ᱚᱠᱛᱚ ᱜᱟᱹᱦᱤᱨ ᱜᱟᱡᱟᱲ ᱵᱤᱨ ᱨᱮ ᱦᱟᱹᱱᱠᱩ ᱵᱤᱨ ᱡᱤᱭᱟᱹᱞᱤ ᱠᱚᱠᱤᱱ ᱧᱟᱢ ᱞᱮᱫ ᱠᱚ᱾ ᱩᱱᱠᱤᱱ ᱫᱚ ᱚᱱᱟ ᱥᱮᱫ ᱛᱮᱜᱮ ᱩᱱᱠᱩ ᱠᱚ ᱥᱟᱶ ᱧᱟᱯᱟᱢ ᱧᱟᱯᱟᱢ ᱛᱮ ᱩᱱᱤ ᱠᱟᱨᱟᱢ ᱜᱚᱸᱥᱟᱭ ᱫᱚᱠᱤᱱ ᱟᱹᱜᱩ ᱨᱩᱣᱟᱹᱲᱮ ᱠᱟᱱᱟ᱾ ᱠᱟᱨᱟᱢ ᱜᱚᱸᱥᱟᱭ ᱦᱚᱸ ᱟᱫᱚ ᱧᱟᱯᱟᱢ ᱠᱟᱛᱮ ᱩᱱᱠᱩ ᱥᱟᱱᱟᱢ ᱠᱚᱜᱮ ᱱᱟᱯᱟᱭ ᱛᱮᱠᱚ ᱛᱟᱦᱮᱱ ᱢᱟ, ᱚᱱᱠᱟ ᱞᱮᱠᱟ ᱛᱷᱩᱢ ᱫᱟᱲᱮᱭ ᱡᱟᱹᱲᱤᱭᱟᱠᱚ ᱠᱟᱱᱟ᱾ ᱟᱫᱚ ᱩᱱᱠᱩ ᱫᱚ ᱪᱟᱞᱟᱣ ᱤᱫᱤᱜ ᱠᱟᱱ ᱠᱚ ᱦᱚᱨ ᱨᱮ ᱦᱟᱹᱱᱤ ᱞᱚᱣᱟ ᱫᱟᱨᱮ ᱴᱷᱮᱱ ᱠᱚ ᱥᱮᱴᱮᱨᱮᱱᱟ᱾ ᱥᱮᱴᱮᱨ ᱛᱚᱨᱟ ᱜᱮ ᱩᱱᱤ ᱞᱚᱣᱟ ᱫᱟᱨᱮ ᱦᱚᱸ ᱡᱚᱲ ᱛᱤ ᱛᱮ ᱡᱚᱦᱟᱨ ᱠᱟᱛᱮ ᱟᱭᱟᱜ ᱫᱩᱠ ᱨᱮᱱᱟᱜ ᱠᱟᱛᱷᱟ ᱩᱱᱤ ᱠᱟᱨᱟᱢ ᱜᱚᱸᱥᱟᱭ ᱴᱷᱮᱱᱮ ᱞᱟᱹᱭ ᱥᱚᱫᱚᱨ ᱠᱮᱫᱟ᱾ ᱠᱟᱨᱟᱢ ᱜᱚᱸᱥᱟᱭ ᱩᱱᱨᱮ ᱞᱚᱣᱟ ᱫᱟᱨᱮᱭᱟᱜ ᱠᱟᱛᱷᱟ ᱟᱸᱡᱚᱢ ᱠᱟᱛᱮᱭ ᱞᱟᱹᱭ ᱠᱮᱫᱟ, "ᱟᱢ ᱫᱚ ᱟᱢᱟᱜ ᱠᱟᱹᱭ ᱠᱷᱟᱹᱛᱤᱨ ᱜᱮ ᱱᱚᱝᱠᱟᱱ ᱫᱚᱥᱟ ᱫᱚ ᱦᱩᱭ ᱟᱠᱟᱱ ᱛᱟᱢᱟ᱾ ᱪᱟᱸᱫᱚ ᱵᱚᱸᱜᱟ ᱟᱢᱟᱜ ᱵᱮᱵᱷᱟᱨ ᱧᱮᱞ ᱠᱟᱛᱮ ᱟᱹᱰᱤ ᱛᱮᱫ ᱮ ᱮᱫᱽᱨᱮ ᱟᱠᱟᱱ ᱠᱷᱟᱹᱛᱤᱨ ᱜᱮ ᱟᱢ ᱫᱚᱢ ᱱᱚᱝᱠᱟ ᱟᱠᱟᱱᱟ᱾ ᱢᱤᱫ ᱚᱠᱛᱚ ᱟᱢ ᱫᱚ ᱟᱢᱟᱜ ᱡᱚ ᱵᱤᱞᱤ ᱩᱱᱠᱩ ᱪᱮᱬᱮ ᱪᱤᱯᱨᱩᱫ ᱠᱚ ᱥᱮ ᱢᱟᱹᱱᱢᱤ ᱠᱚᱠᱚ ᱡᱚᱢᱮᱫ ᱛᱟᱦᱮᱸᱫ, ᱩᱱ ᱫᱚ ᱟᱹᱰᱤ ᱛᱮᱫ ᱮᱢ ᱟᱹᱲᱤᱥ ᱟᱠᱚ ᱛᱟᱦᱮᱸᱫ᱾ ᱩᱱᱠᱩ ᱠᱚ ᱢᱩᱫᱽ ᱨᱮ ᱟᱢᱟᱜ ᱡᱚ ᱵᱤᱞᱤ ᱵᱤᱞᱟᱹᱣ ᱨᱮ ᱟᱢᱟᱜ ᱢᱚᱱᱮᱢ ᱦᱩᱰᱤᱧ ᱟᱠᱟᱫ ᱛᱟᱢᱟ᱾ ᱚᱱᱟᱛᱮ ᱪᱟᱸᱫᱚ ᱵᱚᱸᱜᱟᱭ ᱮᱫᱽᱨᱮ ᱟᱠᱟᱱ ᱠᱷᱟᱹᱛᱤᱨ ᱜᱮ ᱟᱢᱟᱜ ᱱᱚᱝᱠᱟᱱ ᱫᱚᱥᱟ ᱫᱚ ᱦᱩᱭ ᱟᱠᱟᱱ ᱛᱟᱢᱟ᱾ ᱫᱳ, ᱛᱮᱦᱮᱧ ᱠᱷᱚᱱ ᱢᱚᱱᱮ ᱟᱞᱚᱢ ᱦᱩᱰᱤᱧ ᱛᱟᱢᱟ᱾ ᱟᱢᱟᱜ ᱡᱚ ᱵᱤᱞᱤ ᱩᱱᱠᱩ ᱠᱚ ᱢᱩᱫᱽᱨᱮ ᱨᱟᱹᱥᱠᱟᱹ ᱥᱟᱞᱟᱜ ᱵᱤᱞᱟᱹᱣ ᱤᱫᱤᱭᱟᱠᱚ ᱢᱮ᱾ ᱧᱮᱞᱟᱢ, ᱵᱟᱹᱲᱤᱡ ᱞᱮᱱ ᱡᱟᱦᱟᱸ, ᱚᱱᱟ ᱠᱚᱫᱚ ᱥᱟᱱᱟᱢᱟᱜ ᱟᱢᱟᱜ ᱱᱟᱯᱟᱭᱚᱜ ᱛᱟᱢᱟ᱾ ᱞᱚᱣᱟ ᱫᱟᱨᱮ ᱴᱷᱮᱱ ᱠᱷᱚᱱ ᱵᱤᱫᱟᱹᱭ ᱦᱟᱛᱟᱣ ᱠᱟᱛᱮ ᱠᱟᱨᱢᱩ ᱫᱷᱟᱨᱢᱩ ᱛᱟᱹᱠᱤᱱ ᱫᱚ ᱠᱟᱨᱟᱢ ᱜᱚᱸᱥᱟᱭ ᱜᱷᱚᱲᱟ ᱠᱟᱛᱮᱫ ᱜᱮ ᱟᱨᱦᱚᱸ ᱛᱟᱲᱟᱢ ᱠᱤᱱ ᱮᱦᱚᱵ ᱠᱮᱫᱟ᱾ ᱟᱫᱚ ᱛᱟᱲᱟᱢ ᱟᱠᱟᱫ ᱠᱤᱱ ᱚᱱᱟ ᱦᱚᱨ ᱨᱮ ᱴᱟᱴᱠᱟ ᱜᱮ ᱦᱟᱹᱱᱤ ᱡᱟᱦᱟᱸᱭ ᱦᱚᱲ ᱵᱚᱦᱚᱜ ᱨᱮ ᱨᱟᱯᱨᱟᱯᱟ ᱫᱟᱢᱯᱟ ᱡᱟᱹᱱᱩᱢ ᱚᱢᱚᱱ ᱟᱠᱟᱣᱟᱫᱮ, ᱩᱱᱤ ᱥᱟᱶ ᱧᱟᱯᱟᱢ ᱦᱩᱭ ᱮᱱᱟ᱾ ᱧᱟᱯᱟᱢ ᱛᱚᱨᱟ ᱜᱮ ᱩᱱᱤ ᱦᱚᱲ ᱦᱚᱸ ᱠᱟᱨᱟᱢ ᱜᱚᱸᱥᱟᱭ ᱥᱟᱢᱟᱝ ᱨᱮ ᱡᱚᱦᱟᱨ ᱠᱟᱛᱮ ᱚᱛ ᱨᱮᱭ ᱚᱸᱵᱟᱜ ᱮᱱᱟ᱾ ᱠᱟᱨᱟᱢ ᱜᱚᱸᱥᱟᱭ ᱴᱷᱮᱱ ᱩᱱᱨᱮ ᱩᱱᱤ ᱫᱚᱭ ᱱᱮᱦᱚᱨ ᱠᱮᱫᱟ, ᱦᱮ ᱠᱟᱨᱟᱢ ᱜᱚᱸᱥᱟᱭ, ᱤᱧ ᱫᱚ ᱟᱹᱰᱤ ᱟᱸᱴᱤᱧ ᱦᱟᱨᱠᱮᱛᱚᱜ ᱠᱟᱱᱟ᱾ ᱫᱟᱭᱟ ᱠᱟᱛᱮ ᱱᱚᱣᱟ ᱫᱩᱠ ᱠᱷᱚᱱ ᱫᱚ ᱚᱣᱟᱨ ᱨᱟᱠᱟᱵ ᱠᱟᱹᱧ ᱢᱮ ᱵᱟᱲᱮ᱾ ᱠᱟᱨᱟᱢ ᱜᱚᱸᱥᱟᱭ ᱩᱱᱨᱮᱭ ᱞᱟᱹᱭ ᱠᱮᱫᱟ, ᱟᱢ ᱫᱚ ᱟᱹᱰᱤᱢ ᱵᱟᱹᱲᱤᱡ ᱟᱠᱟᱫᱟ᱾ ᱟᱢ ᱫᱚ ᱚᱡᱷᱟ ᱦᱚᱲ ᱦᱩᱭ ᱠᱟᱛᱮᱫ ᱦᱚᱸ ᱩᱱᱠᱩ ᱢᱟᱹᱱᱢᱤ ᱥᱮ ᱰᱟᱝᱨᱤ ᱢᱮᱨᱚᱢ ᱮᱢᱟᱱ ᱠᱚ ᱨᱩᱣᱟᱹ ᱦᱟᱹᱥᱩ ᱞᱮᱱ ᱠᱷᱟᱱ ᱩᱱᱠᱩ ᱠᱚ ᱯᱷᱟᱹᱨᱭᱟᱹ ᱠᱚ ᱞᱟᱹᱜᱤᱫ ᱛᱮ ᱟᱹᱰᱤ ᱞᱮᱠᱟᱱᱟᱜ ᱨᱟᱱ ᱢᱩᱨᱜᱟᱹᱱ ᱠᱚᱢ ᱵᱟᱰᱟᱭ ᱛᱩᱞᱩᱡ ᱦᱚᱸ ᱩᱱᱠᱩ ᱠᱚ ᱵᱷᱟᱹᱞᱟᱹᱭ ᱞᱟᱹᱜᱤᱫ ᱛᱮᱫᱚ ᱪᱮᱫ ᱦᱚᱸ ᱵᱟᱢ ᱪᱤᱠᱟᱹᱣ ᱟᱠᱟᱫᱟ᱾ ᱮᱠᱷᱮᱱ ᱟᱢᱟᱜ ᱫᱮᱢᱟᱜᱽ ᱜᱮᱢ ᱩᱫᱩᱜ ᱟᱠᱟᱫ ᱛᱟᱢᱟ᱾ ᱚᱱᱟ ᱠᱷᱟᱹᱛᱤᱨ ᱜᱮ ᱪᱟᱸᱫᱚ ᱵᱚᱸᱜᱟ ᱟᱢ ᱫᱚ ᱱᱩᱱ ᱢᱟᱨᱟᱝ ᱟᱡᱟᱨ ᱨᱮᱭ ᱦᱚᱲᱮᱫ ᱟᱠᱟᱫ ᱢᱮᱭᱟ᱾ ᱫᱳ, ᱛᱮᱦᱮᱧ ᱠᱷᱚᱱ ᱪᱟᱸᱫᱚ ᱵᱚᱸᱜᱟ ᱫᱷᱮᱭᱟᱱ ᱨᱮ ᱫᱩᱲᱩᱵ ᱢᱮ ᱟᱨ ᱚᱱᱟ ᱫᱷᱮᱭᱟᱱ ᱫᱟᱲᱮ ᱛᱮᱜᱮ ᱥᱤᱫᱷᱟᱹ ᱥᱩᱪᱤᱜ ᱢᱮ᱾ ᱟᱢᱟᱜ ᱜᱩᱱ ᱵᱤᱨᱫᱟᱹ ᱫᱚ ᱩᱱᱠᱩ ᱮᱴᱟᱜ ᱟᱨ ᱠᱚ ᱠᱚᱣᱟᱜ ᱩᱯᱠᱟᱹᱨ ᱨᱮ ᱞᱟᱜᱟᱜ ᱢᱟ ᱵᱟᱲᱮ᱾ ᱱᱚᱣᱟ ᱠᱤᱨᱭᱟᱹ ᱜᱮ ᱦᱟᱛᱟᱣ ᱢᱮ, ᱮᱱᱠᱷᱟᱱ ᱜᱮ ᱥᱟᱱᱟᱢᱟᱜ ᱵᱩᱜᱤᱜ ᱛᱟᱢᱟ᱾ ᱚᱱᱟ ᱠᱟᱛᱷᱟ ᱞᱟᱹᱭ ᱠᱟᱛᱮᱫ ᱜᱮ ᱩᱱᱤ ᱠᱟᱨᱟᱢ ᱜᱚᱸᱥᱟᱭ ᱫᱚ ᱟᱭᱟᱜ ᱞᱮᱸᱜᱟ ᱛᱤ ᱛᱮ ᱩᱱᱤ ᱦᱚᱲᱟᱜ ᱵᱚᱦᱚᱜ ᱨᱮ ᱱᱟᱥᱮᱱᱟᱜ ᱡᱟᱫᱽᱜᱚ ᱟᱬᱜᱚ ᱠᱮᱫ ᱥᱟᱶ ᱥᱟᱶ ᱛᱮᱜᱮ ᱚᱱᱟ ᱵᱚᱦᱚᱜ ᱨᱮᱱᱟᱜ ᱫᱟᱢᱯᱟ ᱡᱟᱹᱱᱩᱢ ᱫᱚ ᱪᱷᱟᱱ ᱮᱱᱟ᱾ ᱟᱨ ᱚᱱᱮᱭ ᱨᱚᱫᱷᱚᱱᱚᱜ ᱠᱟᱱ ᱛᱟᱦᱮᱸᱫ, ᱚᱱᱟ ᱦᱚᱸ ᱢᱤᱫ ᱰᱚᱸᱰᱮᱠ ᱛᱮ ᱩᱱᱤ ᱫᱚ ᱯᱷᱟᱹᱨᱭᱟᱹ ᱩᱛᱟᱹᱨᱮᱱ ᱛᱟᱭᱟ᱾ ᱯᱷᱟᱹᱨᱭᱟᱹᱭᱮᱱ ᱠᱷᱟᱱ ᱜᱮ ᱩᱱ ᱠᱷᱚᱱ ᱜᱮ ᱩᱱᱤ ᱦᱚᱲ ᱦᱚᱸ ᱠᱟᱨᱟᱢ ᱜᱚᱸᱥᱟᱭᱮ ᱞᱟᱹᱭ ᱟᱠᱟᱫ ᱠᱟᱛᱷᱟ ᱞᱮᱠᱟᱜᱮ ᱪᱟᱸᱫᱚ ᱫᱷᱮᱭᱟᱱ ᱨᱮ ᱟᱫᱚᱭ ᱫᱩᱲᱩᱵ ᱮᱱᱟ᱾ ᱛᱟᱭᱚᱢ ᱫᱟᱨᱟᱢ ᱩᱱᱤ ᱫᱚ ᱚᱱᱟ ᱟᱭᱟᱜ ᱫᱷᱮᱭᱟᱱ ᱫᱟᱲᱮ ᱛᱮᱜᱮᱭ ᱥᱤᱫᱷᱟᱹ ᱥᱩᱪᱤᱭᱮᱱᱟ᱾ ᱩᱱ ᱠᱷᱚᱱ ᱜᱮ ᱩᱱᱤ ᱫᱚ ᱮᱴᱟᱜ ᱦᱚᱲ ᱠᱚ ᱩᱯᱠᱟᱹᱨ ᱠᱚ ᱨᱮᱱᱟᱜ ᱠᱟᱛᱷᱟ ᱜᱮ ᱟᱭᱟᱜ ᱢᱚᱱᱮ ᱨᱮᱭ ᱜᱩᱛᱩ ᱫᱚᱦᱚ ᱠᱮᱫᱟ᱾ ᱩᱱᱤ ᱦᱚᱲ ᱫᱚ ᱫᱷᱮᱭᱟᱱ ᱫᱟᱲᱮ ᱛᱮ ᱥᱤᱫᱷᱟᱹ ᱥᱩᱪᱤ ᱞᱮᱱ ᱠᱷᱟᱹᱛᱤᱨ ᱛᱟᱭᱚᱢ ᱫᱟᱨᱟᱢ ᱩᱱᱤ ᱫᱚ ᱠᱷᱮᱨᱣᱟᱞ ᱠᱚᱴᱷᱮᱱ ᱟᱭᱟᱜ ᱩᱱᱩᱨᱩᱢ ᱫᱚ ᱥᱤᱫᱚ ᱜᱩᱨᱩ ᱢᱮᱱᱛᱮ ᱦᱩᱭ ᱞᱮᱱ ᱛᱟᱭᱟ᱾ ᱟᱨᱦᱚᱸ ᱩᱱᱤ ᱫᱚ ᱨᱚᱦᱲᱟ ᱜᱩᱨᱩ ᱢᱮᱱᱛᱮ ᱦᱚᱸᱠᱚ ᱢᱮᱛᱟᱭ ᱜᱮᱭᱟ, ᱪᱮᱫᱟᱜ ᱥᱮ ᱩᱱᱤ ᱫᱚ ᱫᱷᱮᱭᱟᱱ ᱨᱮᱭ ᱫᱩᱲᱩᱵ ᱞᱮᱱ ᱠᱷᱟᱹᱛᱤᱨ ᱮᱠᱟᱞᱮ ᱨᱚᱦᱚᱲ ᱡᱮᱱᱴᱷᱮ ᱩᱛᱟᱹᱨ ᱞᱮᱱᱟ᱾ ᱚᱱᱟ ᱠᱷᱟᱹᱛᱤᱨ ᱜᱮ ᱩᱱᱤ ᱫᱚ ᱚᱱᱟ ᱧᱩᱛᱩᱢ ᱫᱚᱠᱚ ᱵᱟᱱᱟ ᱟᱫᱮ ᱛᱟᱦᱮᱸᱫ᱾ ᱩᱱᱤ ᱴᱷᱮᱱ ᱠᱷᱚᱱ ᱦᱚᱸ ᱟᱫᱚ ᱵᱤᱫᱟᱹᱭ ᱦᱟᱛᱟᱣ ᱠᱟᱛᱮ ᱩᱱᱠᱤᱱ ᱠᱟᱨᱢᱩ ᱫᱷᱟᱨᱢᱩ ᱛᱟᱹᱠᱤᱱ ᱫᱚ ᱚᱲᱟᱜ ᱥᱮᱫ ᱩᱱᱤ ᱠᱟᱨᱟᱢ ᱜᱚᱸᱥᱟᱭ ᱜᱷᱚᱲᱟ ᱠᱟᱛᱮ ᱠᱤᱱ ᱛᱟᱲᱟᱢ ᱠᱮᱫᱟ᱾